ᱯᱮᱥᱟ ᱫᱚ ᱪᱮᱫ ᱠᱟᱱᱟ, ᱚᱱᱟ ᱟᱨ ᱫᱩᱥᱨᱟᱹ ᱟᱹᱞᱤᱧ ᱯᱟᱦᱴᱟ ᱠᱷᱚᱱ ᱞᱤᱧ ᱞᱟᱹᱭ ᱥᱚᱫᱚᱨ ᱧᱚᱜᱮᱜᱼᱟ᱾ ᱯᱮᱥᱟ ᱫᱚ ᱵᱚᱱ ᱢᱮᱱᱟ ᱢᱮᱱᱠᱷᱟᱱ ᱫᱚ ᱢᱟᱹᱡᱷᱤ ᱢᱟᱯᱟᱡᱤ ᱠᱚ ᱵᱩᱡᱷᱟᱹᱜᱼᱟ᱾ ᱯᱮᱥᱟ ᱵᱚᱱ ᱢᱮᱱᱟ ᱢᱮᱱᱠᱷᱟᱱ ᱫᱚ ᱰᱟᱭᱨᱮᱠᱴ ᱢᱟᱹᱡᱷᱤ ᱢᱟᱯᱟᱡᱤ ᱠᱚ ᱵᱩᱡᱷᱟᱹᱜᱼᱟ᱾ ᱪᱮᱫᱟᱜ? ᱡᱮ ᱯᱮᱥᱟ ᱫᱚ ᱦᱩᱭᱩᱜ ᱠᱟᱱᱟ ᱟᱡᱟᱜ ᱯᱚᱨᱚᱢᱯᱚᱨᱟ, ᱟᱡᱟᱜ ᱯᱨᱚᱛᱷᱟ, ᱟᱡᱟᱜ ᱥᱚᱝᱥᱠᱨᱤᱛᱤ, ᱟᱡᱟᱜ ᱞᱟᱠᱪᱟᱨ, ᱟᱡᱟᱜ ᱠᱟᱞᱪᱟᱨ ᱡᱟᱦᱟᱸᱭᱮ ᱵᱟᱧᱪᱟᱣᱟ, ᱡᱟᱦᱟᱸᱭᱟᱜ ᱡᱟᱦᱟᱸ ᱞᱮᱠᱟ ᱢᱮᱱᱟᱜᱼᱟ, ᱢᱮᱱᱫᱚ ᱞᱟᱲᱠᱟ ᱵᱚᱭᱦᱟ ᱚᱠᱟ ᱞᱮᱠᱟ ᱢᱮᱱᱟᱜᱼᱟ, ᱫᱤᱠᱩ, ᱟᱵᱚ ᱵᱟᱹᱛᱷᱩᱲᱤᱭᱟᱜ ᱚᱠᱟ ᱞᱮᱠᱟ ᱢᱮᱱᱟᱜᱼᱟ, ᱵᱷᱩᱭᱟᱹ ᱚᱠᱟ ᱞᱮᱠᱟ ᱢᱮᱱᱟᱜᱼᱟ, ᱟᱨ ᱥᱟᱱᱛᱟᱲ ᱦᱚᱲᱟᱜ ᱚᱠᱟ ᱞᱮᱠᱟ ᱢᱮᱱᱟᱜᱼᱟ, ᱠᱷᱟᱲᱭᱟ ᱦᱚᱲ ᱠᱚᱣᱟᱜ ᱚᱠᱟ ᱞᱮᱠᱟ ᱢᱮᱱᱟᱜᱼᱟ, ᱟᱯᱟᱱ ᱟᱹᱯᱤᱱ, ᱟᱯᱟᱱ ᱟᱹᱯᱤᱱ ᱥᱟᱶᱛᱟ ᱨᱮᱱᱟᱜ ᱟᱯᱟᱱ ᱟᱹᱯᱤᱱ ᱟᱹᱨᱤᱪᱟᱹᱞᱤ ᱵᱟᱧᱪᱟᱣ ᱫᱚᱦᱚ ᱜᱮ ᱥᱟᱝᱵᱤᱫᱷᱟᱱᱤᱠ ᱵᱮᱵᱚᱥᱛᱷᱟ, ᱯᱮᱥᱟ ᱠᱟᱹᱱᱩᱱ᱾ ᱯᱮᱥᱟ ᱫᱚ ᱪᱮᱫ ᱦᱚᱸ ᱵᱟᱝ ᱠᱟᱱᱟ᱾ ᱮᱵᱚᱝ ᱱᱚᱣᱟ ᱯᱮᱥᱟ ᱫᱚ 547 ᱮᱢᱯᱤ ᱵᱷᱟᱨᱚᱛ ᱵᱚᱨᱥᱚ ᱨᱮ ᱡᱟᱦᱟᱸ ᱠᱚ ᱛᱟᱦᱮᱸ ᱞᱮᱱᱟ, ᱟᱹᱭᱤᱱ ᱚᱠᱚᱭᱮ ᱵᱮᱱᱟᱣᱮᱫᱼᱟ? ᱱᱚᱣᱟ ᱠᱟᱛᱷᱟ ᱦᱚᱸᱵᱚᱱ ᱢᱮᱱᱟ, ᱟᱹᱭᱤᱱ ᱚᱠᱚᱭᱮ ᱵᱮᱱᱟᱣᱮᱫᱼᱟ? ᱵᱷᱤᱢᱨᱟᱣ ᱟᱢᱵᱮᱫᱠᱚᱨ 1950 ᱡᱟᱱᱩᱣᱟᱨᱤ 26 ᱡᱟᱦᱟᱸ ᱥᱚᱝᱵᱤᱫᱷᱟᱱ ᱵᱷᱟᱨᱚᱛ ᱵᱚᱨᱥᱚ ᱞᱟᱹᱜᱤᱫ ᱚᱞ ᱞᱮᱫ ᱛᱟᱦᱮᱸᱫ, 2 ᱵᱚᱨᱥᱚ 6 ᱢᱟᱥ 18 ᱫᱤᱱ ᱞᱟᱜᱟᱣ ᱞᱮᱫ ᱛᱟᱦᱮᱸᱫ᱾ ᱛᱚ ᱡᱚᱛᱚ ᱦᱚᱲᱟᱜ ᱚᱫᱷᱤᱠᱟᱨ ᱚᱠᱟ ᱴᱷᱮᱱ ᱛᱟᱦᱮᱱᱟ, ᱚᱱᱟ ᱫᱚ ᱦᱩᱭᱩᱜ ᱠᱟᱱᱟ ᱥᱚᱝᱵᱤᱫᱷᱟᱱ᱾ ᱛᱚ ᱟᱵᱚᱣᱟᱜ ᱦᱚᱸ ᱢᱤᱫᱴᱟᱝ ᱚᱫᱷᱤᱠᱟᱨ ᱢᱮᱱᱟᱜᱼᱟ, ᱚᱱᱟ ᱚᱫᱷᱤᱠᱟᱨ ᱫᱚ ᱦᱩᱭᱩᱜ ᱠᱟᱱᱟ ᱯᱮᱥᱟ ᱟᱠᱴ 1996, ᱰᱤᱥᱮᱢᱵᱚᱨ 24 ᱛᱟᱹᱨᱤᱠᱷ, ᱡᱟᱦᱟᱸ ᱨᱟᱥᱴᱨᱚᱯᱚᱛᱤ 547 ᱮᱢᱯᱤ ᱠᱚᱣᱟᱜ ᱦᱮᱸ ᱥᱟᱹᱨᱤ ᱛᱮ ᱨᱟᱥᱴᱨᱚᱯᱚᱛᱤ ᱠᱤᱱ ᱢᱚᱦᱚᱨ ᱠᱮᱜᱼᱟ᱾ ᱯᱤᱰᱤᱥᱤ ᱠᱷᱚᱱ ᱦᱮᱡ ᱟᱠᱟᱱᱟ ᱩᱱᱤ ᱵᱟ, ᱩᱱᱤ ᱫᱚ ᱪᱮᱫ ᱮ ᱵᱟᱲᱟᱭᱟ? ᱱᱚᱣᱟ ᱦᱚᱸ ᱦᱚᱲ ᱠᱚ ᱢᱮᱱᱮᱜᱼᱟ᱾ ᱮᱵᱚᱝ ᱟᱹᱞᱤᱧᱟᱜ ᱧᱩᱛᱩᱢ ᱨᱮ ᱟᱹᱰᱤ ᱜᱟᱱ ᱱᱚᱝᱠᱟ ᱠᱚᱢᱯᱞᱮᱱ ᱦᱩᱭᱩᱜ ᱠᱟᱱᱟ᱾ ᱮᱵᱚᱝ ᱩᱱᱤ ᱪᱮᱫᱟᱜ ᱮ ᱯᱮᱥᱟᱭᱟ? ᱢᱤᱫᱴᱟᱝ ᱢᱟᱹᱡᱷᱤ ᱦᱟᱲᱟᱢᱮ ᱢᱮᱛᱟ ᱫᱤᱧᱟ, "ᱭᱟ ᱥᱤᱨᱫᱚᱨ ᱢᱟ ᱡᱷᱚᱛᱚᱭ ᱯᱮᱥᱟ ᱪᱟᱵᱟ ᱠᱮᱫ ᱠᱚᱛᱮ ᱞᱟᱲᱠᱟ ᱠᱚ, ᱥᱟᱱᱛᱟᱲ ᱠᱚ, ᱢᱩᱸᱰᱟᱹ ᱠᱚ, ᱵᱟᱹᱛᱷᱩᱲᱤ ᱠᱚ, ᱵᱷᱩᱭᱟᱹ ᱠᱚ, ᱭᱟ ᱡᱷᱚᱛᱚᱭ ᱢᱤᱫ ᱪᱟᱵᱟ ᱠᱮᱫ ᱠᱚᱛᱮ ᱩᱱᱤ ᱫᱚ ᱪᱤᱞᱤ ᱥᱟᱶᱛᱟ ᱜᱟᱫᱟᱨ ᱠᱟᱱᱟᱭ?" ᱚᱠᱚᱭ ᱵᱟᱭ ᱵᱟᱲᱟᱭᱟ ᱥᱚᱝᱵᱤᱫᱷᱟᱱ ᱨᱮᱭᱟᱜ ᱵᱮᱵᱚᱥᱛᱷᱟ? ᱩᱱᱤᱧ ᱠᱩᱞᱤ ᱞᱮᱫᱮᱭᱟ, ᱧᱮᱞᱚᱜ ᱠᱟᱱᱟ, ᱮᱴᱮᱭᱟ ᱵᱮᱴᱟ, ᱟᱢᱤᱡ ᱦᱚᱯᱚᱱᱮ ᱪᱟᱹᱠᱨᱤ ᱟᱠᱟᱫ ᱫᱚ ᱚᱠᱟ ᱨᱤᱡᱟᱨᱵᱷᱮᱥᱚᱱ ᱛᱮ ᱪᱟᱹᱠᱨᱤ ᱟᱠᱟᱫ? ᱱᱟ ᱮᱥᱴᱤ᱾ ᱭᱟᱱᱤ ᱵᱷᱩᱭᱟᱹ ᱪᱟᱹᱠᱨᱤ ᱟᱠᱟᱫ ᱫᱚ ᱪᱮᱫ ᱛᱮ? ᱚᱱᱟ ᱮᱥᱴᱤ᱾ ᱭᱟᱱᱤ ᱞᱟᱲᱠᱟ ᱵᱚᱭᱦᱟ ᱪᱟᱹᱠᱨᱤ ᱟᱠᱟᱫ ᱫᱚ ᱩᱱᱤ ᱪᱮᱫ ᱨᱤᱡᱟᱨᱵᱷᱮᱥᱚᱱ ᱛᱮ? ᱮᱥᱴᱤ᱾ ᱟᱢ ᱤᱧ ᱦᱚᱯᱚᱱ ᱫᱮᱭᱟ, ᱢᱟᱱᱮ ᱤᱧ ᱦᱚᱸ ᱮᱥᱴᱤ᱾ ᱭᱟ, ᱡᱩᱫᱤ ST, ST ᱜᱮᱢ ᱞᱟᱹᱭᱟ, ᱞᱟᱲᱠᱟ ᱦᱚᱸ, ᱢᱩᱸᱰᱟᱹ ᱦᱚᱸ, ᱵᱟᱹᱛᱷᱩᱲᱤ ᱦᱚᱸ, ᱵᱷᱩᱭᱟᱹ ᱦᱚᱸ, ᱛᱚᱵᱮ ᱟᱢ ᱦᱚᱸ ᱵᱷᱩᱭᱟᱹ ᱠᱟᱱᱟ ᱥᱮ ᱪᱮᱫ? ᱢᱟ, ᱟᱢᱮᱢ ᱵᱷᱩᱭᱟᱹ ᱠᱟᱱᱟ ᱠᱤ? ᱮᱱᱠᱷᱟᱱ ᱫᱚ ᱢᱮᱱᱟ, ᱭᱟ, ᱦᱳᱭᱛᱳ, ᱭᱟ, ᱦᱳᱭᱛᱳ ᱜᱮ ᱚᱱᱟ ᱜᱮ ᱠᱟᱛᱷᱟ, ᱟᱢ ᱢᱟ ᱵᱟᱢ ᱵᱟᱲᱟᱭᱟ, ᱟᱹᱠᱤᱞ ᱛᱟᱢ ᱵᱟᱹᱱᱩᱜ ᱟᱹᱱᱤᱡ, ᱥᱚᱝᱵᱤᱫᱷᱟᱱ ᱯᱟᱴᱷᱚ ᱜᱮ ᱵᱟᱢ ᱯᱟᱲᱦᱟᱣ ᱟᱠᱟᱫ, ᱛᱚᱢ ᱵᱩᱡᱷᱟᱹᱣᱟ ᱪᱮᱫ ᱞᱮᱠᱟ ᱨᱮ ᱯᱮᱥᱟ ᱫᱚ ᱪᱮᱫ ᱠᱟᱱᱟ?